ᱦᱟᱭ, ᱦᱮᱞᱳ, ᱥᱟᱱᱟᱢ ᱠᱚ ᱡᱚᱦᱟᱨ ᱜᱮ᱾ ᱟᱨ ᱠᱤᱥᱠᱩ ᱵᱟᱹᱵᱩ ᱵᱞᱚᱜᱥ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱᱟ, ᱱᱚᱛᱮ ᱞᱤᱧ ᱫᱟᱬᱟ ᱵᱟᱲᱟᱭ ᱞᱤᱧ ᱦᱮᱡ ᱟᱠᱟᱱᱟ᱾ ᱟᱨ ᱟᱯᱮ ᱧᱮᱞ ᱫᱟᱲᱮᱭᱟᱜ ᱠᱟᱱᱟ, ᱱᱚᱣᱟ ᱰᱚᱡᱟᱨ ᱦᱟᱛᱟᱣ ᱞᱤᱧ ᱦᱮᱡ ᱞᱮᱱᱟ᱾ ᱟᱨ ᱱᱚᱣᱟ ᱫᱚ ᱱᱚᱛᱮ ᱨᱮᱜᱮ ᱫᱚᱠᱟᱱ ᱦᱮᱱᱟᱜᱼᱟ, ᱦᱟᱭᱣᱮ ᱟᱲᱮ ᱥᱮᱫ ᱨᱮᱜᱮ᱾ ᱟᱨ ᱧᱮᱞ ᱫᱟᱲᱮᱭᱟᱜ ᱠᱟᱱᱟ ᱯᱮ, ᱦᱟᱭᱣᱮ ᱟᱲᱮ ᱥᱮᱫ ᱫᱟᱬᱟ ᱵᱟᱲᱟᱭ ᱞᱤᱧ ᱦᱮᱡ ᱟᱠᱟᱱᱟ᱾ ᱟᱨ ᱱᱚᱜᱼᱚᱭ ᱱᱚᱝᱠᱟ ᱢᱚᱡᱽ ᱜᱮ ᱵᱩᱡᱷᱟᱹᱜ ᱠᱟᱱᱟ᱾ ᱛᱮᱦᱮᱧ ᱫᱚ ᱥᱯᱮᱥᱟᱞ ᱥᱟᱱᱰᱮ ᱠᱟᱱᱟ, ᱛᱚ ᱚᱱᱟᱛᱮ ᱫᱮᱞᱟᱝ ᱫᱟᱬᱟ ᱵᱟᱲᱟ ᱟᱹᱜᱩ ᱞᱮᱜᱮ ᱞᱤᱧ᱾ ᱟᱫᱚ ᱩᱱᱤ ᱫᱟᱫᱟ ᱦᱚᱲ ᱜᱮ ᱱᱚᱣᱟᱭ ᱢᱮᱱ ᱠᱮᱫ ᱛᱟᱹᱞᱤᱧᱟ, ᱱᱚᱣᱟ ᱢᱤᱫᱴᱮᱡ ᱰᱚᱡᱟᱨᱤᱧ ᱦᱟᱛᱟᱣᱟ, ᱚᱱᱟ ᱰᱚᱡᱟᱨ ᱦᱟᱛᱟᱣ ᱜᱮᱞᱤᱧ ᱦᱮᱡ ᱮᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱜᱟᱹᱰᱤ ᱠᱚ ᱦᱤᱡᱩᱜ ᱪᱟᱞᱟᱜ ᱠᱟᱱᱟ ᱦᱟᱭᱣᱮ ᱟᱲᱮ ᱥᱮᱫ᱾ ᱟᱨ ᱱᱚᱣᱟ ᱨᱮᱭᱟᱜ ᱫᱚᱠᱟᱱ ᱫᱚ ᱱᱚᱛᱮ ᱨᱮᱜᱮ ᱦᱮᱱᱟᱜᱼᱟ ᱥᱮ, ᱥᱯᱮᱥᱟᱞ ᱱᱚᱰᱮ ᱫᱚ, ᱚᱸᱰᱮ ᱠᱚ ᱥᱤᱞᱟᱹᱭᱮᱫ ᱠᱟᱱᱟ᱾ ᱟᱨ ᱚᱱᱟ ᱥᱤᱞᱟᱹᱭ ᱠᱟᱛᱮ ᱠᱚ ᱟᱹᱠᱷᱨᱤᱧ ᱮᱫᱟ ᱛᱚ, ᱯᱮ ᱧᱮᱞ ᱫᱟᱲᱮᱭᱟᱜ ᱠᱟᱱᱟ᱾ ᱟᱨ ᱱᱟᱛᱮ ᱛᱟᱭᱚᱢ ᱥᱮᱫ ᱯᱮ ᱧᱮᱞ ᱫᱟᱲᱮᱭᱟᱜ ᱠᱟᱱᱟ, ᱢᱤᱫ ᱯᱟᱥᱴᱟ ᱵᱟᱹᱭᱦᱟᱹᱲ ᱢᱮᱱᱟᱜᱼᱟ᱾ ᱟᱨ ᱚᱱᱟ ᱯᱟᱥᱴᱟ ᱨᱮ ᱦᱮᱱᱟᱜᱼᱟ ᱦᱟᱭᱣᱮ᱾ ᱱᱚᱣᱟ ᱫᱚ ᱠᱳᱞᱠᱟᱛᱟ ᱵᱟᱨᱟᱱᱟᱥᱤ ᱦᱟᱭᱣᱮ ᱠᱟᱱᱟ᱾ ᱟᱫᱚ